ᱱᱚᱜᱼᱚᱭ ᱱᱤᱭᱟᱹ ᱵᱚᱱ ᱧᱮᱞᱮᱫ ᱠᱟᱱ ᱱᱚᱣᱟ ᱵᱷᱤᱰᱤᱭᱳ ᱧᱮᱞ ᱞᱟᱦᱟᱨᱮ ᱡᱚᱛᱚ ᱠᱚᱧ ᱞᱟᱹᱭ ᱟᱯᱮ ᱠᱟᱱᱟ, ᱢᱚᱡᱽ ᱛᱮ ᱟᱸᱡᱚᱢ ᱛᱟᱵᱚᱱ ᱯᱮ ᱟᱨ ᱧᱮᱞ ᱛᱟᱵᱚᱱ ᱯᱮ, ᱟᱨ ᱵᱟᱠᱷᱟᱡ ᱱᱚᱣᱟ ᱨᱮᱭᱟᱜ ᱜᱟᱵᱮ ᱨᱟᱥᱮᱫᱟ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱚᱠᱚᱭ ᱵᱚᱱ ᱧᱮᱞᱮᱫ ᱠᱟᱱ ᱡᱚᱛᱚ ᱦᱚᱲ ᱫᱷᱮᱭᱟᱱ ᱠᱟᱛᱮ ᱵᱚᱱ ᱧᱮᱞᱟ᱾ ᱱᱚᱣᱟ ᱠᱳᱨᱳᱱᱟ ᱵᱷᱤᱛᱤᱨ ᱨᱮ ᱱᱚᱜᱼᱚᱭ ᱟᱹᱰᱤ ᱠᱟᱡᱟᱠ ᱞᱚᱠᱰᱟᱣᱩᱱ ᱦᱩᱭᱩᱜ ᱠᱟᱱ, ᱟᱨ ᱱᱚᱣᱟ ᱨᱮᱫᱚ ᱟᱞᱮ ᱟᱹᱰᱤ ᱠᱳᱥᱤᱥ ᱠᱟᱛᱮ ᱱᱚᱣᱟ ᱵᱟᱸᱫᱷ ᱨᱮᱞᱮ ᱵᱚᱞᱚ ᱟᱠᱟᱱ᱾ ᱱᱚᱣᱟ ᱫᱚ ᱦᱟᱹᱠᱩ ᱜᱚᱡ ᱧᱩᱛᱩᱢ ᱛᱮᱞᱮ ᱵᱚᱞᱚ ᱟᱠᱟᱱᱟ, ᱪᱮᱫᱟᱜ ᱮᱱᱛᱮ ᱢᱟᱨᱠᱮᱴ ᱵᱟᱡᱟᱨ ᱦᱚᱸᱠᱚ ᱵᱚᱱᱫ ᱠᱟᱫᱟ᱾ ᱟᱨ ᱚᱱᱟ ᱤᱭᱟᱹᱛᱮ ᱟᱞᱮ ᱫᱚᱞᱮ ᱢᱮᱱᱫᱟ ᱟᱯᱱᱟᱨᱟᱜ ᱜᱟᱹᱰᱭᱟᱹ ᱨᱮᱜᱮ ᱮᱱᱛᱮ ᱞᱚᱠᱰᱟᱣᱩᱱ ᱛᱮ ᱥᱚᱲᱚᱠ ᱠᱚ ᱵᱚᱱᱫ ᱠᱮᱫᱟ, ᱟᱨ ᱟᱞᱮ ᱫᱚ ᱵᱟᱞᱮ ᱥᱮᱱ ᱫᱟᱲᱮᱭᱟᱜ ᱠᱟᱱᱛᱮ ᱥᱟᱹᱨᱤᱜᱮ ᱱᱚᱣᱟ ᱵᱟᱸᱫᱷ ᱫᱚᱞᱮ ᱛᱮᱦᱮᱧ ᱫᱚᱞᱮ ᱩᱢᱡᱷᱟᱹᱣ ᱠᱟᱫᱟ ᱟᱨ ᱞᱮ ᱥᱟᱯᱷᱟ ᱩᱛᱟᱹᱨ ᱫᱟ᱾ ᱞᱚᱠᱰᱟᱣᱩᱱ ᱦᱚᱸ ᱢᱟᱱᱠᱤ ᱱᱚᱣᱟ ᱪᱟᱞᱟᱜ ᱢᱮ ᱵᱚᱞᱮ, ᱪᱮᱫᱟᱜ ᱱᱚᱝᱠᱟᱱᱟᱜ ᱦᱩᱭᱩᱜ ᱠᱟᱱᱟ? ᱱᱚᱝᱠᱟᱱᱟᱜ ᱵᱟᱝ ᱦᱩᱭᱩᱜ ᱡᱟᱹᱨᱩᱲ ᱠᱟᱱᱟ᱾ ᱵᱷᱮᱠᱥᱤᱱ ᱠᱚ ᱮᱢᱚᱜ ᱠᱟᱱᱟ, ᱚᱱᱟ ᱛᱮᱢᱟ ᱦᱚᱲ ᱠᱚ ᱜᱩᱡᱩᱜ ᱠᱟᱱᱟ᱾ ᱢᱮᱱᱠᱷᱟᱡ ᱵᱷᱮᱠᱥᱤᱱ ᱵᱟᱝ ᱦᱟᱛᱟᱣ ᱠᱟᱛᱮ ᱟᱞᱮ ᱫᱚ ᱫᱟᱜ ᱨᱮᱱ ᱡᱤᱭᱟᱹᱞ ᱞᱮ ᱡᱚᱢ ᱠᱚᱣᱟ᱾ ᱤᱥᱠᱮ ᱵᱟᱫ ᱟᱨᱦᱚᱸ ᱵᱩᱨᱩ ᱥᱮᱸᱫᱽᱨᱟ ᱱᱚᱝᱠᱟ ᱜᱮᱞᱮ ᱪᱟᱞᱟᱜᱼᱟ᱾ ᱡᱩᱫᱤ ᱟᱞᱮᱭᱟᱜ ᱵᱷᱤᱰᱤᱭᱳ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱟᱨᱦᱚᱸ ᱯᱮ ᱧᱟᱢ ᱫᱟᱲᱮᱭᱟᱜᱼᱟ, ᱟᱞᱮᱭᱟᱜ ᱨᱮ ᱥᱮᱞᱮᱫᱚᱜ ᱯᱮ᱾ ᱟᱨ ᱤᱥᱠᱮ ᱵᱟᱫ ᱱᱚᱜᱼᱚᱭ ᱱᱚᱝᱠᱟ ᱦᱟᱹᱠᱩ ᱫᱚᱞᱮ ᱜᱚᱡ ᱮᱫ ᱠᱚᱣᱟ, ᱡᱮ ᱪᱮᱫ ᱞᱮᱠᱟ ᱞᱮ ᱜᱚᱡ ᱮᱫ ᱠᱚᱣᱟ, ᱟᱞᱮ ᱪᱮᱫ ᱞᱮᱠᱟ ᱦᱟᱹᱠᱩ ᱞᱮ ᱜᱚᱡ ᱮᱫ ᱠᱚᱣᱟ᱾ ᱱᱩᱭ ᱦᱟᱹᱠᱩ ᱦᱚᱸ ᱱᱚᱜᱼᱚᱭ ᱱᱤᱱᱟᱹᱜ ᱢᱟᱨᱟᱝ ᱢᱟᱨᱟᱝ ᱠᱚ ᱦᱟᱨᱟᱣ ᱠᱟᱱᱟ ᱟᱨ ᱱᱚᱜᱼᱚᱭ ᱱᱚᱝᱠᱟ ᱠᱚ ᱫᱚᱱ ᱫᱟ᱾ ᱟᱨ ᱞᱮ ᱨᱟᱠᱟᱵ ᱠᱟᱫᱮᱭᱟ᱾ ᱟᱨ ᱱᱚᱜᱼᱚᱭ ᱛᱤᱣᱤᱧ ᱠᱮᱫᱮᱭᱟᱭ, ᱟᱹᱰᱤ ᱢᱚᱡᱽ ᱱᱩᱭ ᱵᱟᱹᱵᱩ ᱠᱚᱲᱟᱭ ᱛᱤᱣᱤᱧ ᱠᱟᱫᱮ ᱛᱮ ᱟᱹᱰᱤ ᱱᱚᱣᱟ ᱦᱟᱦᱟᱲᱟ ᱜᱮᱠᱚ ᱟᱹᱭᱠᱟᱹᱣᱮᱫ ᱛᱮ ᱟᱹᱰᱤ ᱠᱟᱡᱟᱠ ᱠᱚ ᱟᱹᱪᱩᱨ ᱤᱫᱤ ᱠᱟᱱᱟ, ᱢᱚᱴᱚᱨ ᱥᱟᱭᱠᱮᱞ ᱠᱚᱛᱮ ᱧᱮᱧᱮᱞ ᱞᱟᱹᱜᱤᱫ ᱠᱚ ᱦᱤᱡᱩᱜ ᱠᱟᱱᱟ᱾ ᱢᱮᱱᱠᱷᱟᱡ ᱱᱚᱣᱟ ᱡᱟᱭᱜᱟ ᱨᱮ ᱱᱚᱝᱠᱟᱱ ᱦᱟᱹᱠᱩ ᱞᱮ ᱧᱟᱢ ᱠᱮᱫᱮᱭᱟ ᱡᱮ ᱯᱩᱱ ᱦᱚᱲ ᱛᱮᱦᱚᱸ ᱵᱟᱠᱚ ᱜᱚᱜ ᱫᱟᱲᱮᱭᱟᱭ ᱠᱟᱱᱛᱮ ᱟᱹᱰᱤ ᱦᱟᱦᱟᱲᱟ ᱠᱟᱛᱷᱟ ᱜᱮ ᱱᱤᱭᱟᱹ ᱠᱟᱛᱷᱟ ᱫᱚ ᱠᱟᱱᱟ᱾ ᱪᱤᱨᱩᱰᱤ ᱚᱲᱢᱚ ᱯᱚᱧᱪᱟᱭᱮᱛ, ᱜᱳᱯᱤᱠᱟᱱᱫᱚᱨ ᱯᱨᱚᱠᱷᱚᱸᱰ, ᱫᱩᱢᱠᱟ ᱡᱮᱞᱟ ᱨᱮᱭᱟᱜ, ᱟᱨ ᱨᱟᱡᱽ ᱫᱚ ᱡᱷᱟᱲᱠᱷᱚᱸᱰ ᱠᱟᱱ ᱛᱟᱞᱮᱭᱟ᱾ ᱵᱷᱟᱨᱚᱛ ᱫᱤᱥᱚᱢ ᱨᱮᱱ ᱠᱟᱱ ᱜᱮᱭᱟᱞᱮ᱾ ᱪᱮᱫᱟᱜ ᱮᱱᱛᱮ ᱥᱟᱱᱛᱟᱞ ᱥᱚᱢᱟᱡᱽ ᱨᱮ ᱟᱹᱰᱤ ᱢᱚᱡᱽ ᱟᱨ ᱟᱹᱰᱤ ᱱᱟᱯᱟᱭ ᱟᱞᱮᱭᱟᱜ ᱟᱹᱨᱤᱪᱟᱹᱞᱤ ᱢᱮᱱᱟᱜ ᱛᱟᱞᱮᱭᱟ᱾ ᱟᱨ ᱱᱚᱝᱠᱟ ᱜᱮ ᱟᱞᱮᱭᱟᱜ ᱫᱚ ᱦᱟᱨ ᱥᱟᱞ ᱜᱮ ᱱᱚᱝᱠᱟ ᱦᱩᱭᱩᱜ ᱠᱟᱱᱟ᱾ ᱡᱟᱦᱟᱸᱭ ᱦᱚᱲ ᱡᱩᱫᱤ ᱵᱤᱥᱣᱟᱥ ᱯᱟᱹᱛᱭᱟᱹᱣ ᱵᱟᱯᱮ ᱟᱹᱭᱠᱟᱹᱣᱮᱫ ᱠᱟᱱ ᱠᱷᱟᱡ, ᱱᱚᱣᱟ ᱵᱷᱤᱰᱤᱭᱳ ᱥᱟᱵᱥᱠᱨᱟᱭᱤᱵ ᱟᱨ ᱞᱟᱞ ᱜᱷᱟᱱᱴᱤ ᱦᱚᱸ ᱫᱟᱵᱟᱣ ᱫᱚ ᱟᱞᱚᱯᱮ ᱦᱤᱲᱤᱧ ᱛᱟᱵᱚᱱᱟ᱾ ᱟᱨ ᱡᱩᱫᱤ ᱵᱟᱯᱮ ᱵᱤᱥᱣᱟᱥᱚᱜ ᱠᱟᱱ ᱠᱷᱟᱡ, ᱞᱟᱛᱟᱨ ᱨᱮ ᱠᱚᱢᱮᱱᱴ ᱠᱟᱛᱮ ᱯᱮ ᱵᱟᱰᱟᱭ ᱦᱚᱪᱚ ᱫᱟᱲᱮ ᱞᱮᱭᱟ᱾ ᱪᱮᱫᱟᱜ ᱮᱱᱛᱮ ᱟᱞᱮ ᱫᱚ ᱟᱹᱰᱤ ᱢᱚᱡᱽ ᱮᱠᱛᱟ ᱠᱟᱱ ᱛᱟᱞᱮᱭᱟ ᱟᱨ ᱟᱹᱰᱤ ᱢᱚᱡᱽ ᱞᱮ ᱠᱟᱨᱵᱟᱨ ᱟᱹᱜᱩ ᱠᱟᱫᱟ᱾ ᱟᱨ ᱟᱭᱢᱟ ᱫᱤᱱ ᱠᱷᱚᱡ ᱜᱮ ᱱᱚᱝᱠᱟ ᱦᱟᱨ ᱥᱟᱞ ᱟᱞᱮ ᱫᱚ ᱱᱚᱰᱮ ᱫᱚ ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚ ᱦᱤᱡᱩᱜ ᱠᱟᱱᱟ ᱮᱱᱛᱮᱫ, ᱪᱮᱫᱟᱜ ᱧᱮᱧᱮᱞ ᱞᱟᱹᱜᱤᱫ ᱱᱚᱣᱟ ᱜᱟᱹᱰᱭᱟᱹ ᱨᱮᱫᱚ ᱱᱤᱱᱟᱹᱜ ᱢᱟᱨᱟᱝ ᱢᱟᱨᱟᱝ ᱦᱟᱹᱠᱩ ᱠᱚ ᱦᱟᱨᱟᱜ ᱠᱟᱱᱟ, ᱡᱮ ᱚᱠᱚᱭ ᱫᱚ ᱯᱩᱱ ᱦᱚᱲ ᱛᱮᱦᱚᱸ ᱵᱟᱠᱚ ᱜᱚᱜ ᱫᱟᱲᱮᱭᱟᱠᱚᱣᱟ᱾ ᱵᱚᱭᱦᱟ ᱠᱚ, ᱞᱟᱸᱫᱟ ᱠᱟᱛᱷᱟ ᱵᱟᱝ ᱠᱟᱱᱟ, ᱥᱟᱹᱨᱤᱱᱟᱜ ᱟᱹᱰᱤ ᱰᱷᱮᱨ ᱦᱚᱲ ᱠᱚ ᱡᱟᱨᱣᱟ ᱟᱠᱟᱱᱟ᱾ ᱛᱤᱱᱟᱹᱜ ᱵᱚᱱ ᱧᱮᱞᱮᱫ ᱠᱚ ᱱᱩᱠᱩ ᱜᱟᱹᱰᱭᱟᱹ ᱨᱮ, ᱤᱱᱟᱹᱜ ᱢᱟᱨᱟᱝ ᱵᱚᱱ ᱧᱮᱞᱮᱫ ᱠᱚ, ᱱᱚᱣᱟ ᱫᱚ ᱜᱟᱹᱰᱭᱟᱹ, ᱠᱤᱱᱛᱩ ᱱᱚᱣᱟ ᱫᱚ ᱜᱟᱹᱰᱭᱟᱹ ᱫᱚ ᱵᱟᱝ ᱠᱟᱱᱟ, ᱱᱚᱣᱟ ᱫᱚ ᱢᱤᱫᱴᱮᱱ ᱢᱟᱨᱟᱝ ᱵᱟᱸᱫᱷ ᱠᱟᱱᱟ᱾ ᱱᱚᱣᱟ ᱫᱚ ᱪᱤᱨᱩᱰᱤ ᱵᱟᱸᱫᱷ, ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱱᱚᱰᱮ ᱫᱚ ᱟᱹᱰᱤ ᱫᱤᱱ ᱥᱮᱸᱫᱽᱨᱟ ᱦᱚᱲ ᱠᱚ ᱜᱤᱛᱤᱡᱚᱜ ᱠᱟᱱ ᱛᱟᱦᱮᱱᱟ, ᱟᱨ ᱱᱚᱣᱟ ᱵᱟᱸᱫᱷ ᱨᱮᱱ ᱦᱟᱹᱠᱩ ᱫᱚ ᱮᱱᱛᱮ ᱦᱚᱲ ᱦᱚᱸᱠᱚ ᱯᱷᱟᱸᱫᱟ ᱵᱷᱤᱸᱫᱟᱹᱲ ᱦᱚᱪᱚ ᱟᱠᱟᱱᱟ᱾ ᱱᱚᱝᱠᱟ ᱜᱮ ᱟᱨᱦᱚᱸ ᱱᱩᱠᱩ ᱵᱚᱱ ᱧᱮᱞᱮᱫ ᱠᱚ, ᱱᱩᱠᱩ ᱟᱹᱰᱤ ᱢᱚᱡᱽ ᱢᱚᱡᱽ ᱠᱚᱲᱟ, ᱱᱩᱠᱩ ᱫᱚ ᱵᱷᱤᱲᱠᱟᱹᱣ ᱠᱟᱱᱟ ᱠᱚ, ᱚᱱᱟᱛᱮ ᱵᱟᱠᱚ ᱜᱚᱡ ᱮᱫ ᱠᱚᱣᱟ᱾ ᱟᱹᱰᱤ ᱟᱭᱢᱟ ᱰᱷᱮᱨ ᱦᱚᱲ ᱠᱚ ᱡᱟᱨᱣᱟ ᱟᱠᱟᱱᱟ, ᱠᱤᱱᱛᱩ ᱱᱚᱰᱮ ᱚᱱᱠᱟᱱ ᱦᱚᱲ ᱵᱟᱠᱚ ᱡᱟᱨᱣᱟ ᱵᱟᱲᱟᱜᱼᱟ, ᱡᱟᱦᱟᱸ ᱫᱚ ᱵᱚᱞ ᱜᱟᱛᱮᱜ ᱴᱟᱺᱰᱤ ᱨᱮᱦᱚᱸ ᱵᱟᱵᱚᱱ ᱧᱮᱞ ᱧᱟᱢ ᱫᱟᱲᱮ ᱠᱚᱣᱟ᱾ ᱟᱨ ᱥᱮ ᱚᱠᱟ ᱨᱮᱜᱮ ᱟᱵᱚ ᱩᱱᱟᱹᱜ ᱰᱷᱮᱨ ᱦᱚᱲ ᱫᱚ ᱮᱱᱛᱮ ᱤᱱᱟᱹᱜ ᱰᱷᱮᱨ ᱫᱚᱨᱥᱚᱠᱜᱚᱱ ᱜᱮ ᱵᱟᱠᱚ ᱡᱟᱨᱣᱟ ᱞᱟᱜᱟᱣ ᱠᱟᱱᱟ, ᱵᱟᱝ ᱫᱚ ᱵᱚᱞ ᱜᱟᱛᱮᱜ ᱴᱟᱺᱰᱤ ᱨᱮ, ᱵᱟᱝ ᱫᱚ ᱢᱮᱞᱟ ᱴᱟᱺᱰᱤ ᱨᱮ, ᱤᱱᱟᱹᱜ ᱰᱷᱮᱨ ᱦᱚᱲ ᱠᱚ ᱡᱟᱨᱣᱟ ᱠᱟᱱᱟ᱾ ᱱᱚᱣᱟ ᱫᱚ ᱟᱹᱰᱤ ᱢᱤᱫ ᱧᱮᱞ ᱡᱚᱝ ᱨᱮ ᱦᱟᱦᱟᱲᱟ ᱜᱮ᱾ ᱱᱮᱥ ᱫᱚ ᱚᱠᱟ ᱞᱮᱠᱟ ᱦᱟᱹᱠᱩ ᱠᱚ ᱦᱟᱨᱟᱣ ᱠᱟᱱᱟ, ᱮᱱᱛᱮ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱵᱚᱞᱮ ᱛᱤᱱᱟᱹᱜ ᱰᱷᱮᱨ ᱦᱟᱹᱠᱩ, ᱵᱟᱝ ᱫᱚ ᱪᱮᱫ ᱞᱮᱠᱟᱱ ᱠᱚ ᱱᱤᱛᱚᱜ ᱠᱚ ᱵᱚᱞᱚ ᱠᱟᱱᱟ, ᱟᱨᱦᱚᱸ ᱵᱚᱞᱚᱜ ᱵᱷᱮᱫ ᱨᱮᱜᱮ ᱦᱚᱲ ᱢᱮᱱᱟᱜ ᱠᱚᱣᱟ᱾ ᱟᱹᱰᱤ ᱨᱟᱹᱜᱟᱹᱣ ᱥᱟᱞᱟᱜ ᱠᱚ ᱤᱭᱟᱹᱭᱮᱫᱟ᱾ ᱟᱫᱚ ᱵᱚᱭᱦᱟ ᱠᱚ, ᱚᱱᱟᱛᱤᱧ ᱢᱮᱛᱟ ᱵᱚᱱᱟ, ᱮᱱᱛᱮ ᱪᱮᱱᱮᱞ ᱛᱮ ᱥᱟᱵᱥᱠᱨᱟᱭᱤᱵᱽ ᱠᱟᱹᱛᱤᱧ ᱯᱮ ᱟᱨ ᱵᱮᱞ ᱟᱭᱠᱚᱱ ᱦᱚᱸ ᱫᱟᱵᱟᱣ ᱠᱟᱹᱛᱤᱧ ᱯᱮ ᱦᱤᱲᱤᱧ ᱦᱤᱲᱤᱧ ᱛᱮ, ᱟᱨ ᱵᱟᱠᱷᱟᱡ ᱫᱚ ᱚᱱᱟ ᱜᱷᱟᱱᱴᱤ ᱦᱚᱸ ᱚᱛᱟ ᱴᱷᱩ ᱜᱚᱫ ᱠᱟᱹᱛᱤᱧ ᱯᱮ᱾ ᱟᱫᱚ ᱚᱱᱟᱛᱤᱧ ᱢᱮᱛᱟ ᱵᱚᱱᱟ, ᱞᱟᱸᱫᱟ ᱵᱟᱝ ᱠᱟᱛᱮ ᱵᱚᱞᱮᱧ ᱞᱟᱹᱭ ᱯᱮ ᱠᱟᱱᱟ, ᱪᱮᱫ ᱞᱮᱠᱟ ᱱᱩᱭ ᱠᱮᱣᱴᱟ ᱨᱮᱱ ᱟᱯᱟᱛ ᱛᱮᱫ ᱞᱮᱠᱟ ᱡᱷᱟᱹᱞᱤ ᱪᱟᱯᱟᱫ ᱠᱮᱫ, ᱱᱩᱭ ᱦᱚᱸᱵᱚᱱ ᱧᱮᱞ ᱠᱮᱫᱮᱭᱟ ᱵᱚᱞᱮ ᱟᱹᱰᱤ ᱨᱟᱸᱜᱟ, ᱯᱟᱥᱮᱡ ᱛᱤᱱᱟᱹᱜ ᱢᱟᱨᱟᱝᱤᱡ ᱪᱚᱭ ᱥᱟᱵ ᱴᱟᱨᱦᱟᱣᱮᱭᱟ ᱥᱮ ᱵᱟᱭ ᱴᱟᱨᱦᱟᱣᱮᱭᱟ, ᱤᱧ ᱦᱚᱸ ᱢᱩᱥᱠᱤᱞ ᱜᱤᱧ ᱟᱹᱭᱠᱟᱹᱣ ᱮᱫᱟ᱾ ᱚᱱᱟ ᱵᱮᱲᱦᱟᱭ ᱛᱮ ᱟᱨᱦᱚᱸ ᱦᱚᱲ ᱢᱮᱱᱟᱜ ᱠᱚᱣᱟ, ᱡᱷᱟᱹᱞᱤ ᱩᱴᱠᱟᱣ ᱠᱟᱛᱮ ᱚᱠᱚᱭ ᱫᱚᱭ ᱫᱤᱯᱤᱞ ᱮᱫᱟ, ᱚᱠᱚᱭ ᱫᱚᱭ ᱜᱩᱜᱩᱭᱮᱫᱟ, ᱚᱠᱚᱭ ᱫᱚᱭ ᱜᱚᱜ ᱮᱫᱟ᱾ ᱵᱚᱭᱦᱟ ᱠᱚ, ᱟᱹᱰᱤ ᱠᱟᱹᱢᱟᱹᱣ ᱥᱟᱞᱟᱜ ᱮᱱᱛᱮ, ᱪᱮᱫᱟᱜ ᱦᱟᱹᱠᱩ ᱦᱚᱸᱠᱚ ᱵᱚᱛᱚᱨᱚᱜ ᱜᱮᱭᱟ᱾ ᱫᱟᱜ ᱵᱷᱤᱛᱨᱤ ᱨᱮ ᱡᱟᱦᱟᱸᱭ ᱡᱟᱹᱱᱤᱡ ᱵᱚᱱ ᱢᱮᱱᱟ ᱵᱟᱠᱚ ᱟᱸᱡᱚᱢᱟ, ᱢᱮᱱᱠᱷᱟᱱ ᱫᱟᱜ ᱵᱷᱤᱛᱨᱤ ᱨᱮᱫᱚ ᱟᱹᱰᱤ ᱠᱟᱡᱟᱠ ᱨᱚᱲ ᱫᱚ ᱟᱸᱡᱚᱢᱚᱜᱼᱟ᱾ ᱟᱵᱚ ᱡᱩᱫᱤ ᱵᱚᱱ ᱦᱟᱹᱠᱩ ᱵᱚᱱ ᱜᱚᱡ ᱵᱟᱲᱟ ᱟᱠᱟᱫ ᱠᱚ ᱠᱷᱟᱡ, ᱡᱩᱫᱤ ᱵᱟᱹᱲᱥᱤ ᱰᱟᱝ ᱮᱢ ᱥᱟᱵ ᱠᱟᱜᱼᱟ ᱟᱨᱮᱢ ᱨᱚᱲ ᱵᱟᱲᱟᱭ ᱠᱷᱟᱡ ᱫᱚ ᱦᱟᱹᱠᱩ ᱵᱟᱠᱚ ᱵᱟᱹᱲᱥᱤᱜᱼᱟ᱾ ᱟᱨ ᱫᱟᱜ ᱨᱮ ᱡᱩᱫᱤ ᱟᱢᱮᱢ ᱫᱩᱲᱩᱵ ᱞᱮᱱ ᱠᱷᱟᱡ ᱡᱟᱹᱨᱩᱲ ᱯᱟᱥᱮᱡ ᱜᱟᱹᱰᱭᱟᱹ ᱨᱮᱫᱚᱢ ᱟᱹᱨᱥᱤᱜᱼᱟ᱾ ᱟᱫᱚ ᱚᱱᱟ ᱞᱮᱠᱟᱛᱮ ᱟᱨᱦᱚᱸᱧ ᱢᱮᱱ ᱠᱮᱭᱟ ᱵᱚᱞᱮ ᱢᱟ ᱮᱠᱫᱚᱢ ᱟᱞᱚᱯᱮ ᱦᱤᱲᱤᱧ ᱛᱟᱵᱚᱱᱟ ᱥᱟᱵᱥᱠᱨᱟᱭᱤᱵᱽ ᱟᱨ ᱞᱟᱞ ᱜᱷᱟᱱᱴᱤ ᱚᱛᱟ ᱴᱷᱩ ᱟᱨ ᱪᱮᱱᱮᱞ ᱥᱟᱵᱥᱠᱨᱟᱭᱤᱵ᱾ ᱟᱨ ᱵᱟᱯᱮ ᱵᱤᱥᱣᱟᱹᱥᱚᱜ ᱠᱟᱱ ᱠᱷᱟᱡ ᱫᱚ ᱞᱟᱛᱟᱨ ᱨᱮ ᱠᱚᱢᱮᱱᱴ ᱛᱟᱵᱚᱱ ᱯᱮ᱾